ᱭᱟ, ᱦᱚᱲ ᱠᱚᱢᱟ ᱵᱟᱹᱧ ᱧᱮᱞ ᱧᱟᱢᱮᱫ ᱠᱚᱫᱚ ᱚᱲᱟᱜ ᱠᱚᱨᱮ ᱢᱟ᱾ ᱦᱚᱲ ᱠᱚᱫᱚ ᱚᱲᱟᱜ ᱠᱚᱨᱮ ᱫᱚ ᱢᱮᱱᱟᱜ ᱠᱚᱣᱟ ᱥᱮ ᱵᱟᱝᱟ? ᱛᱮᱦᱮᱧ ᱫᱚ ᱠᱷᱟᱱᱛᱟ ᱫᱚᱧ ᱟᱹᱠᱷᱨᱤᱧ ᱫᱟᱲᱮᱭᱟᱜᱼᱟ ᱥᱮ ᱵᱟᱝᱟ? ᱦᱟᱯᱮ, ᱠᱟᱹᱴᱤᱡ ᱱᱚᱰᱮ ᱛᱤᱸᱜᱩ ᱠᱟᱛᱮ ᱤᱧ ᱦᱚᱦᱚ ᱧᱚᱜ ᱞᱮᱜᱮ, ᱯᱟᱞᱮ ᱠᱚ ᱦᱤᱡᱩᱜᱼᱟ᱾ ᱮ ᱠᱷᱟᱱᱛᱟ, ᱚᱠᱚᱭ ᱯᱮ ᱦᱟᱛᱟᱣᱟ ᱠᱷᱟᱱᱛᱟ? ᱫᱮᱞᱟ ᱫᱮᱞᱟ ᱱᱚᱛᱮ ᱜᱮ ᱦᱤᱡᱩᱜ ᱯᱮ᱾ ᱚᱠᱚᱭ ᱡᱩᱫᱤ ᱠᱷᱟᱱᱛᱟ ᱯᱮ ᱦᱟᱛᱟᱣᱟ, ᱱᱩᱭ ᱠᱷᱟᱱᱛᱟ ᱫᱟᱫᱟ ᱴᱷᱮᱡ ᱦᱤᱡᱩᱜ ᱯᱮ᱾ ᱱᱟᱣᱟ ᱱᱟᱣᱟ ᱪᱚᱠ ᱪᱚᱠ ᱠᱷᱟᱱᱛᱟ ᱯᱮ ᱧᱟᱢᱟ᱾ ᱩᱭᱩᱱ ᱠᱷᱟᱱ ᱯᱮ ᱩᱫᱽᱜᱟᱹᱨᱚᱜᱼᱟ ᱯᱮ, ᱟᱨ ᱵᱟᱯᱮ ᱩᱭᱩᱱ ᱠᱷᱟᱱ ᱨᱟᱵᱟᱝ ᱯᱮᱭᱟ᱾ ᱟᱨ ᱚᱲᱮᱡ ᱠᱷᱟᱱ ᱛᱮᱧ ᱥᱤᱞᱟᱹᱭᱮᱜᱼᱟ, ᱥᱤᱞᱟᱹᱭ ᱠᱷᱟᱱ ᱛᱮᱧ ᱚᱲᱮᱡᱮᱜᱼᱟ᱾ ᱯᱩᱨᱟᱹ ᱪᱚᱠᱟᱪᱚᱠ ᱱᱟᱣᱟ ᱱᱟᱣᱟ ᱠᱷᱟᱱᱛᱟ᱾ ᱚᱠᱚᱭ ᱡᱩᱫᱤ ᱯᱮ ᱦᱟᱛᱟᱣ ᱠᱷᱟᱱ ᱞᱚᱜᱚᱱ ᱞᱚᱜᱚᱱ ᱦᱤᱡᱩᱜ ᱯᱮ, ᱟᱨ ᱵᱟᱨᱭᱟ ᱯᱮᱭᱟ ᱜᱮ ᱢᱮᱱᱟᱜᱼᱟ, ᱟᱨ ᱵᱟᱝᱠᱷᱟᱱ ᱫᱚ ᱚᱱᱟ ᱦᱚᱸ ᱵᱟᱯᱮ ᱯᱟᱲᱟᱣᱟ᱾ ᱭᱟ, ᱢᱤᱫ ᱦᱚᱲ ᱦᱚᱸ ᱵᱟᱠᱚ ᱚᱰᱚᱠᱚᱜ ᱠᱟᱱ ᱫᱚ᱾ ᱦᱚᱦᱚ ᱠᱚᱧ ᱵᱷᱩᱞ ᱠᱮᱜᱼᱟ ᱯᱟᱞᱮ᱾ ᱮ ᱵᱟᱯᱨᱮ! ᱭᱟ, ᱦᱟᱱᱮ ᱵᱟᱹᱫᱽ ᱛᱟᱞᱟ ᱨᱮᱫᱚ ᱚᱸᱰᱮ ᱫᱚ ᱚᱠᱚᱭ ᱩᱸᱜᱩᱫ ᱵᱟᱲᱟᱜ ᱠᱟᱱᱟᱭ? ᱢᱤᱫᱴᱟᱝ ᱵᱟᱹᱦᱩ ᱠᱩᱲᱤᱧ ᱧᱮᱞ ᱧᱟᱢ ᱠᱟᱫᱮᱭᱟ᱾ ᱟᱨ ᱠᱷᱟᱱᱛᱟ ᱢᱟ ᱵᱟᱹᱦᱩ ᱠᱩᱲᱤ ᱜᱮᱠᱚ ᱠᱩᱥᱤᱭᱟᱜᱼᱟ᱾ ᱦᱟᱯᱮ, ᱚᱸᱰᱮᱧ ᱥᱮᱱᱟᱭ ᱜᱮ ᱚᱱᱟ ᱵᱟᱹᱫᱽ ᱛᱟᱞᱟᱛᱮ᱾ ᱩᱱᱤ ᱯᱟᱞᱮ ᱤᱨᱚᱜ ᱠᱟᱱᱟᱭ ᱥᱮ ᱵᱤᱸᱰᱟᱹᱭ ᱛᱚᱞᱮᱜᱼᱟᱭ, ᱵᱟᱭ ᱧᱮᱞ ᱴᱷᱤᱠᱟᱹᱜ ᱠᱟᱱᱟ᱾ ᱥᱩᱨᱤᱧ ᱪᱟᱞᱟᱣᱟᱭᱟ ᱟᱨ ᱚᱸᱰᱮ ᱡᱩᱫᱤᱧ ᱦᱩᱨᱤᱭᱟ, ᱯᱟᱞᱮ ᱠᱩᱥᱤᱛᱮᱭ ᱫᱟᱹᱲ ᱦᱤᱡᱩᱜᱼᱟᱭ ᱟᱨ ᱢᱤᱫᱴᱟᱝ ᱜᱟᱱ ᱡᱩᱫᱤ ᱦᱟᱛᱟᱣᱟᱭ, ᱯᱩᱨᱟᱹᱯᱩᱨᱤ ᱛᱮᱦᱮᱧᱟᱜ ᱞᱟᱵᱷ ᱫᱚ ᱦᱩᱭ ᱩᱛᱟᱹᱨᱚᱜ ᱛᱤᱧᱟ᱾ ᱦᱟᱯᱮ ᱛᱚᱵᱮ ᱚᱱᱛᱮᱧ ᱥᱮᱱ ᱞᱮᱱ ᱜᱮ᱾ ᱚᱠᱚᱭ ᱚᱱᱟ ᱥᱮᱛᱟ ᱞᱮᱠᱟ ᱚᱱᱛᱮ ᱨᱮᱫᱚ ᱵᱷᱚᱠᱨᱟᱣ ᱦᱤᱡᱩᱜ ᱠᱟᱱᱟ? ᱮᱱᱟ ᱠᱷᱟᱱᱛᱟ ᱵᱟᱞᱟ ᱠᱟᱱᱟᱭ ᱱᱟ᱾ ᱮᱱᱟ ᱱᱚᱛᱮ ᱧᱚᱜ ᱦᱮᱡ ᱞᱮᱱᱠᱷᱟᱱ ᱡᱟᱦᱟᱸ ᱜᱤᱧ ᱧᱮᱞ ᱠᱮᱛᱟᱭᱟ ᱦᱩᱱᱟᱹᱝ᱾ ᱚᱱᱟ ᱠᱟᱹᱢᱤ ᱵᱟᱹᱜᱤ ᱠᱟᱛᱮ ᱫᱚ ᱚᱠᱚᱭ ᱱᱟ ᱧᱮᱞᱟ ᱚᱱᱟ ᱫᱚ? ᱦᱟᱯᱮ᱾ ᱮ ᱦᱤᱞᱤ, ᱦᱤᱞᱤ ᱱᱟ, ᱱᱚᱛᱮ ᱠᱟᱹᱴᱤᱡ ᱵᱤᱱ ᱟᱸᱡᱚᱢᱟ? ᱦᱚᱸ, ᱦᱚᱸ, ᱠᱷᱟᱱᱛᱟ ᱵᱟᱞᱟ ᱦᱮᱡ ᱮᱱᱟ ᱵᱤᱱ ᱵᱟᱝ? ᱦᱳᱭ, ᱦᱳᱭ, ᱦᱳᱭ᱾ ᱠᱷᱟᱱᱛᱟ ᱫᱟᱫᱟ ᱢᱮᱱᱛᱮ ᱠᱚ ᱦᱚᱦᱚᱣᱟᱞᱤᱧᱟ, ᱵᱩᱡᱷᱟᱹᱣ ᱥᱮ? ᱟᱹᱞᱤᱧ ᱫᱚ ᱠᱷᱟᱱᱛᱟ ᱵᱟᱞᱟ, ᱵᱩᱡᱷᱟᱹᱣ? ᱟᱹᱞᱤᱧ ᱫᱚ ᱚᱲᱮᱡ ᱠᱷᱟᱱᱛᱟ ᱞᱤᱧ ᱥᱤᱞᱟᱹᱭᱟ, ᱥᱤᱞᱟᱹᱭ ᱠᱷᱟᱱᱛᱟ ᱞᱤᱧ ᱚᱲᱮᱡᱟ᱾ ᱚᱱᱠᱟᱱ ᱠᱟᱛᱷᱟ? ᱚᱱᱠᱟᱱ ᱠᱟᱛᱷᱟ᱾ ᱟᱹᱞᱤᱧᱟᱜ ᱠᱷᱟᱱᱛᱟ ᱡᱟᱦᱟᱸᱭ ᱩᱭᱩᱱᱟᱭ ᱩᱨᱜᱩᱢᱚᱜᱼᱟᱭ, ᱡᱟᱦᱟᱸᱭ ᱵᱟᱭ ᱩᱭᱩᱱᱟᱭ ᱩᱱᱤ ᱫᱚᱭ ᱨᱟᱵᱟᱝ᱾ ᱚ, ᱢᱟᱥᱮ ᱠᱟᱹᱴᱤᱡ ᱤᱧ ᱧᱮᱞᱟ ᱛᱚᱵᱮ᱾ ᱧᱮᱞ ᱩᱛᱟᱹᱨᱟ ᱵᱤᱱ? ᱱᱚᱰᱮ ᱜᱮ᱾ ᱱᱚᱰᱮ ᱢᱟ ᱵᱟᱭ ᱜᱟᱱᱚᱜᱼᱟ, ᱱᱚᱣᱟ ᱵᱟᱹᱫᱽ ᱠᱟᱱᱟ᱾ ᱟᱫᱚ ᱦᱳᱭ, ᱧᱮᱞ ᱟᱹᱵᱤᱱ, ᱱᱚᱰᱮ ᱞᱤᱧ ᱫᱮᱠᱷᱟᱣ ᱫᱟᱲᱮᱭᱟᱵᱤᱱᱟ, ᱢᱮᱱᱠᱷᱟᱱ ᱯᱩᱭᱥᱟᱹ ᱚᱠᱟ ᱟᱹᱜᱩ ᱠᱟᱜ ᱵᱤᱱ ᱯᱩᱭᱥᱟᱹ᱾ ᱵᱟᱝ, ᱯᱩᱭᱥᱟᱹ ᱵᱟᱹᱞᱤᱧ ᱟᱹᱜᱩ ᱠᱟᱜᱼᱟ, ᱚᱱᱟ ᱛᱮᱜᱮ ᱛᱚ᱾ ᱦᱳᱭ, ᱱᱟᱥᱮᱱᱟᱜ ᱚᱲᱟᱜ ᱪᱟᱞᱟᱣ ᱦᱩᱭᱩᱜᱼᱟ, ᱥᱮ ᱵᱟᱝᱟ? ᱦᱳᱭ, ᱚᱲᱟᱜ ᱪᱚᱞᱚ, ᱪᱚᱞᱚ, ᱞᱚᱜᱚᱱ, ᱞᱚᱜᱚᱱ᱾ ᱮ ᱦᱤᱞᱤ, ᱮ ᱦᱤᱞᱤ᱾ ᱦᱮᱸ, ᱦᱮᱸ᱾ ᱟᱫᱚ ᱞᱟᱸᱜᱟ ᱜᱮᱞᱤᱧ ᱵᱩᱡᱷᱟᱹᱣ ᱠᱮᱜᱼᱟ, ᱵᱷᱤᱛᱤᱨ ᱥᱮᱱ ᱫᱚ ᱵᱟᱹᱞᱤᱧ ᱥᱮᱱ ᱫᱟᱲᱮᱭᱟᱜᱼᱟ, ᱱᱚᱜᱼᱚᱭ ᱱᱚᱰᱮ ᱜᱮᱞᱤᱧ ᱡᱷᱤᱡ ᱟᱹᱵᱤᱱ ᱠᱟᱱᱟ, ᱵᱩᱡᱷᱟᱹᱣ? ᱟᱪᱪᱷᱟ, ᱴᱷᱤᱠ ᱜᱮᱭᱟ, ᱢᱟ ᱛᱚᱵᱮ᱾ ᱱᱚᱰᱮ ᱜᱮᱞᱤᱧ ᱫᱮᱠᱷᱟᱣ ᱟᱹᱵᱤᱱ ᱠᱟᱱᱟ, ᱦᱮᱸ᱾ ᱱᱚᱰᱮ ᱜᱮ ᱧᱮᱞ ᱵᱤᱱ, ᱦᱮᱸ᱾ ᱱᱚᱰᱮ ᱜᱮ ᱡᱚᱛᱚ ᱫᱟᱢ ᱫᱚᱨᱫᱟᱢ ᱠᱚᱧ ᱞᱟᱹᱭᱟᱵᱤᱱ ᱠᱟᱱᱟ, ᱦᱩᱭᱱᱟ? ᱱᱚᱰᱮ ᱠᱷᱚᱡ ᱜᱮ ᱦᱟᱸᱜ ᱟᱫᱚ ᱵᱟᱪᱷᱟᱣ ᱵᱤᱱ ᱚᱠᱟ ᱵᱤᱱ ᱠᱩᱥᱤᱭᱟᱜ ᱠᱟᱱᱟ᱾ ᱱᱚᱜᱼᱚᱭ ᱧᱮᱞ ᱵᱤᱱ, ᱦᱮᱸ᱾ ᱱᱚᱜᱼᱚᱭ ᱵᱟᱦᱟ ᱠᱚ ᱦᱮᱱᱟᱜᱼᱟ, ᱥᱟᱵ ᱵᱤᱱ᱾ ᱦᱳᱭ, ᱦᱳᱭ, ᱟᱹᱰᱤ ᱟᱹᱞᱤᱧᱟᱜ ᱥᱤᱥᱴᱮᱢ ᱦᱩᱭᱩᱜ ᱠᱟᱱᱟ, ᱵᱩᱡᱷᱟᱹᱣ ᱥᱮ? ᱱᱤᱛ ᱠᱟᱹᱴᱤᱡ ᱵᱮᱲᱟ ᱠᱚ ᱟᱹᱰᱤ ᱜᱟᱱ ᱦᱩᱭ ᱤᱫᱤᱭᱮᱱᱟ, ᱵᱩᱡᱷᱟᱹᱣ ᱥᱮ? ᱱᱤᱛ ᱨᱩᱣᱟᱹᱲ ᱟᱹᱞᱤᱧ ᱚᱲᱟᱜ ᱛᱮ᱾ ᱟᱹᱰᱤ ᱥᱟᱺᱜᱤᱧ ᱠᱷᱚᱡ ᱞᱤᱧ ᱦᱮᱡ ᱟᱠᱟᱱᱟ᱾ ᱟᱫᱚ ᱦᱤᱞᱤ, ᱟᱫᱚ ᱚᱱᱟ ᱜᱮᱞᱤᱧ ᱠᱩᱥᱤᱭᱟᱜ ᱠᱟᱱᱟ᱾ ᱠᱩᱥᱤᱭᱟᱜ ᱵᱤᱱ, ᱤᱫᱤ ᱩᱛᱟᱹᱨ ᱵᱤᱱ, ᱟᱞᱚ ᱵᱤᱱ ᱧᱮᱞᱟ, ᱟᱫᱚ ᱱᱚᱣᱟ ᱤᱫᱤ ᱩᱛᱟᱹᱨ ᱵᱤᱱ, ᱦᱳᱭᱱᱟ? ᱦᱳᱭ, ᱦᱳᱭ᱾ ᱟᱨ ᱱᱚᱣᱟ ᱫᱟᱢ ᱦᱩᱭᱩᱜ ᱠᱟᱱᱟ ᱡᱟᱹᱥᱛᱤ ᱵᱟᱝᱟ, ᱟᱵᱚ ᱦᱚᱲ ᱠᱚᱫᱚ ᱤᱧ ᱫᱚ 100 ᱴᱟᱠᱟ ᱛᱤᱧ ᱮᱢᱟ ᱠᱚ ᱠᱟᱱᱟ᱾ 100 ᱴᱟᱠᱟ? ᱦᱳᱭ᱾ 100 ᱫᱚ ᱟᱞᱚᱵᱤᱱ ᱤᱭᱟᱹᱭᱟ, ᱩᱱᱟᱹᱜ ᱯᱩᱭᱥᱟᱹ ᱫᱚ ᱵᱟᱹᱱᱩᱜᱼᱟ᱾ ᱛᱤᱱᱟᱹᱜ ᱵᱤᱱ ᱮᱢᱚᱜᱼᱟ, ᱞᱟᱹᱭ ᱵᱤᱱ? ᱟᱹᱞᱤᱧ ᱢᱟ? ᱦᱳᱭ᱾ ᱟᱹᱵᱤᱱ ᱜᱮᱵᱤᱱ ᱞᱟᱹᱭ ᱞᱮᱠᱷᱟᱱ ᱜᱟᱱ ᱠᱚᱜᱼᱟ, ᱟᱹᱵᱤᱱᱟᱜ ᱠᱷᱟᱱᱛᱟ ᱥᱮ, ᱟᱹᱵᱤᱱ ᱜᱮ ᱵᱮᱯᱟᱨ ᱵᱤᱱ ᱟᱨ ᱠᱟᱹᱴᱤᱡ ᱞᱤᱧ ᱠᱚᱢᱟ ᱵᱟ? ᱦᱳᱭ, 100 ᱴᱟᱠᱟ ᱫᱚ ᱵᱟᱹᱵᱤᱱ ᱫᱟᱲᱮᱭᱟᱜᱼᱟ? ᱵᱟᱝ, ᱵᱟᱹᱞᱤᱧ ᱫᱟᱲᱮᱭᱟᱜᱼᱟ᱾ ᱴᱷᱤᱠ ᱜᱮᱭᱟ, ᱟᱹᱵᱤᱱᱟᱜ ᱠᱟᱛᱷᱟ ᱛᱟᱦᱮᱱᱟ, ᱟᱹᱞᱤᱧᱟᱜ ᱠᱟᱛᱷᱟ ᱛᱟᱦᱮᱱᱟ, ᱦᱮᱸ? ᱛᱤᱱᱟᱹᱜ ᱵᱤᱱ ᱮᱢᱚᱜᱼᱟ? ᱟᱫᱷᱟ ᱞᱤᱧ ᱠᱚᱢ ᱠᱮᱜᱼᱟ, 50 ᱴᱟᱠᱟ ᱮᱢᱚᱜ ᱵᱤᱱ᱾ 50 ᱴᱟᱠᱟ? ᱦᱳᱭ᱾ 50 ᱴᱟᱠᱟ᱾ ᱤᱱᱟᱹᱜ ᱦᱚᱸ ᱵᱟᱵᱤᱱ ᱮᱢ ᱫᱟᱲᱮᱭᱟᱜᱼᱟ? ᱟᱨ ᱠᱟᱹᱴᱤᱡ ᱵᱤᱱ ᱠᱚᱢ ᱧᱚᱜ ᱠᱮᱭᱟ᱾ ᱟᱨᱦᱚᱸ ᱠᱟᱹᱴᱤᱡ? ᱦᱳᱭ᱾ ᱴᱷᱤᱠ ᱜᱮᱭᱟ, ᱱᱤᱛᱚᱜ ᱯᱩᱨᱟᱹ ᱢᱩᱪᱟᱹᱫ ᱞᱤᱧ ᱞᱟᱹᱭᱮᱜᱼᱟ, 30 ᱴᱟᱠᱟ ᱮᱢᱚᱜ ᱵᱤᱱ᱾ 30 ᱴᱟᱠᱟ? ᱦᱳᱭ᱾ ᱧᱮᱞ ᱵᱤᱱ, ᱠᱷᱟᱱᱛᱟ ᱠᱚᱦᱚᱸ ᱠᱟᱹᱡ ᱩᱱᱟᱹᱜ ᱥᱟᱯᱷᱟ ᱫᱚ ᱵᱟᱝ ᱧᱮᱞᱚᱜ ᱠᱟᱱᱟ, ᱠᱤᱱᱛᱩ ᱵᱟᱦᱟ ᱠᱚᱫᱚ ᱢᱮᱱᱟᱜᱼᱟ᱾ ᱵᱟᱦᱟ ᱦᱮᱱᱟᱜᱼᱟ, ᱱᱚᱣᱟ ᱫᱚ ᱥᱤᱞᱟᱹᱭ ᱡᱚᱠᱷᱟᱜ ᱠᱟᱹᱴᱤᱡ ᱛᱤ ᱠᱚ ᱞᱟᱴᱷᱟᱭᱮᱱ ᱛᱮ ᱡᱚᱸᱫᱽᱨᱟ ᱧᱚᱜ ᱧᱮᱞᱚᱜ ᱠᱟᱱᱟ᱾ ᱴᱷᱤᱠ ᱜᱮᱭᱟ, ᱛᱚᱵᱮ ᱤᱱᱟᱹᱜ ᱦᱚᱸ ᱵᱟᱹᱵᱤᱱ ᱫᱟᱲᱮᱭᱟᱜᱼᱟ᱾ ᱯᱷᱟᱭᱱᱟᱞ ᱨᱮᱴ ᱞᱟᱹᱭ ᱵᱤᱱ ᱵᱟᱲᱟᱭ᱾ ᱯᱷᱟᱭᱱᱟᱞ ᱨᱮᱴ ᱫᱚ ᱟᱹᱵᱤᱱ ᱞᱟᱹᱭ ᱵᱤᱱ, ᱛᱤᱱᱟᱹᱜ ᱵᱤᱱ ᱫᱟᱲᱮᱭᱟᱜᱼᱟ? ᱛᱤᱱᱟᱹᱜ ᱞᱤᱧ ᱫᱟᱲᱮᱭᱟᱜᱼᱟ? ᱞᱟᱹᱭ ᱵᱤᱱ᱾ 20 ᱴᱟᱠᱟ ᱛᱮ ᱮᱢᱟᱞᱤᱧ ᱵᱤᱱ᱾ 20 ᱴᱟᱠᱟ? ᱦᱳᱭ᱾ 20 ᱴᱟᱠᱟ? ᱦᱳᱭ᱾ ᱦᱳᱭ, ᱛᱚᱵᱮ ᱫᱚ ᱤᱱᱟᱹ ᱨᱮᱦᱚᱸ ᱟᱹᱜᱩᱭ ᱵᱤᱱ ᱫᱚ᱾ ᱟᱪᱪᱷᱟ, ᱴᱷᱤᱠ ᱜᱮᱭᱟ, ᱤᱫᱤᱭᱮᱫᱼᱟ ᱞᱤᱧ, ᱦᱮᱸ᱾ ᱴᱷᱤᱠ ᱜᱮᱭᱟ᱾ ᱮᱱᱟ ᱚᱸᱰᱮ ᱢᱟ ᱧᱮᱞ ᱦᱚᱸ ᱵᱟᱭ ᱧᱮᱞ ᱦᱚᱪᱚᱣᱟᱜ ᱠᱟᱱ ᱫᱚ᱾ ᱢᱟᱥᱮ ᱧᱮᱞ ᱞᱮᱜᱮ ᱚᱠᱟ ᱞᱮᱠᱟ ᱟᱠᱟᱱᱟ᱾ ᱱᱚᱣᱟ ᱠᱚᱫᱚ ᱪᱮᱫ ᱞᱟᱴᱷᱟ ᱟᱠᱟᱱᱟ? ᱚᱱᱟ ᱛᱮᱜᱮ ᱱᱟ ᱵᱟᱭ ᱧᱮᱞ ᱦᱚᱪᱚᱣᱟᱹᱧ ᱠᱟᱱᱟ ᱛᱟᱢ ᱫᱚ᱾ ᱦᱟᱭ, ᱟᱜᱮᱨᱟ ᱫᱚ ᱚᱠᱟ ᱥᱮᱱ ᱦᱮᱡ ᱮᱱᱟ? ᱱᱚᱣᱟ ᱢᱚᱨᱚᱫ ᱢᱚᱨᱚᱫ ᱥᱚ ᱠᱟᱱ ᱫᱚ᱾ ᱱᱩᱭ ᱫᱚ ᱢᱚᱲᱟ ᱠᱩᱨ ᱠᱷᱚᱱᱟᱜ ᱠᱚ ᱟᱹᱜᱩ ᱠᱮᱜᱼᱟ ᱥᱮ ᱪᱮᱫ? ᱚᱱᱟ ᱢᱚᱲᱟ ᱯᱟᱫᱟ ᱠᱷᱚᱱᱟᱜ ᱜᱮ ᱟᱹᱜᱩ ᱠᱟᱜᱼᱟ ᱪᱮᱫ ᱪᱚ, ᱟᱢ ᱫᱚᱢ ᱵᱟᱛᱟᱣ ᱦᱚᱪᱚᱜ ᱢᱮ᱾ ᱦᱟᱯᱮ᱾ ᱫᱮᱞᱟ, ᱫᱮᱞᱟ, ᱞᱚᱜᱚᱱ ᱦᱤᱡᱩᱜ ᱵᱤᱱ, ᱚᱠᱛᱚ ᱠᱚ ᱵᱤᱞᱚᱢ ᱪᱟᱵᱟᱭᱮᱱᱟ᱾ ᱪᱮᱞᱮ, ᱦᱮᱡ ᱮᱱᱟ ᱵᱤᱱ? ᱠᱷᱟᱱᱛᱟ ᱫᱚ ᱵᱟᱹᱵᱤᱱ ᱫᱚᱦᱚ ᱦᱚᱴᱚ ᱞᱮᱫᱼᱟ? ᱠᱷᱟᱱᱛᱟ ᱵᱟᱹᱞᱤᱧ ᱫᱚᱦᱚ ᱦᱚᱴᱚ ᱞᱮᱫᱼᱟ᱾ ᱯᱩᱭᱥᱟᱹ ᱵᱤᱱ ᱟᱹᱜᱩ ᱠᱮᱫᱼᱟ? ᱦᱮᱸ, ᱟᱹᱜᱩ ᱠᱟᱜᱼᱟ ᱞᱤᱧ᱾ 20 ᱴᱟᱠᱟ ᱥᱮ ᱵᱟᱹᱲᱛᱤ ᱵᱤᱱ ᱟᱹᱜᱩ ᱠᱟᱜᱼᱟ? ᱵᱟᱹᱲᱛᱤ ᱜᱮᱞᱤᱧ ᱟᱹᱜᱩ ᱠᱟᱜᱼᱟ᱾ ᱟᱨ ᱠᱷᱩᱪᱨᱟᱹ ᱦᱩᱭ ᱟᱹᱞᱤᱧᱟ? ᱦᱳᱭ᱾ ᱦᱮᱸ, 50 ᱴᱟᱠᱟ ᱞᱤᱧ ᱟᱹᱜᱩ ᱠᱟᱜᱼᱟ, ᱚᱱᱟ ᱠᱚ᱾ ᱫᱮ, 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 ᱛᱚᱵᱮ ᱫᱮ᱾ ᱯᱩᱭᱥᱟᱹ᱾ ᱯᱩᱭᱥᱟᱹ᱾ ᱱᱟᱜᱼᱟᱭ, ᱱᱟᱜᱼᱟᱭ᱾ ᱮᱢᱟ ᱫᱤᱧᱟ ᱵᱤᱱ? ᱦᱳᱭ᱾ ᱛᱤᱱᱟᱹᱜ? 30 ᱴᱟᱠᱟᱧ ᱨᱩᱣᱟᱹᱲ ᱟᱹᱵᱤᱱᱟ ᱵᱟᱝ? ᱦᱳᱭ, ᱦᱳᱭ᱾ ᱦᱮᱸ, ᱯᱩᱭᱥᱟᱹ ᱫᱚ ᱪᱮᱫᱟᱜ ᱵᱤᱱ ᱨᱮᱡᱤᱧ ᱠᱟᱱᱟ? ᱪᱮᱫᱟᱜ ᱞᱤᱧ ᱨᱮᱡ ᱠᱮᱫ ᱢᱮᱭᱟ? ᱦᱳᱭ᱾ ᱦᱮᱸ? ᱱᱚᱣᱟ ᱫᱚ ᱚᱠᱟ ᱠᱷᱚᱱᱮᱢ ᱟᱹᱜᱩ ᱠᱟᱜ ᱞᱟᱜᱟ ᱞᱟᱹᱭ ᱢᱮ? ᱚᱠᱟ ᱠᱷᱚᱱ? ᱥᱤᱞᱟᱹᱭ ᱠᱟᱛᱮ᱾ ᱥᱤᱞᱟᱹᱭ ᱠᱟᱛᱮᱢ ᱟᱹᱜᱩ ᱠᱟᱜ? ᱦᱳᱭ᱾ ᱱᱚᱣᱟ ᱥᱤᱞᱟᱹᱭ ᱠᱟᱛᱮᱢ ᱟᱹᱜᱩ ᱠᱟᱜ? ᱡᱷᱚᱛᱚ ᱯᱩᱭᱥᱟᱹ ᱵᱤᱱ ᱤᱫᱤ ᱠᱮᱫ ᱛᱤᱧ ᱫᱚ᱾ ᱟᱫᱚ ᱵᱟᱹᱞᱤᱧ ᱤᱫᱤ ᱛᱟᱢᱟ᱾ ᱯᱩᱭᱥᱟᱹ ᱫᱚ ᱮᱢ ᱠᱟᱜ ᱛᱤᱧ ᱵᱤᱱ᱾ ᱯᱩᱭᱥᱟᱹ ᱱᱚᱣᱟ ᱞᱟᱹᱭ ᱢᱮ ᱞᱟᱜᱟ, ᱚᱠᱟ ᱠᱷᱚᱱᱮᱢ ᱟᱹᱜᱩ ᱠᱟᱜ? ᱥᱟᱹᱨᱤᱧ ᱞᱟᱹᱭᱮᱜᱼᱟ, ᱤᱧᱟᱹᱜ ᱢᱮᱥᱤᱱ ᱦᱮᱱᱟᱜ, ᱤᱧᱟᱹᱜ ᱢᱮᱥᱤᱱ ᱨᱮᱜᱤᱧ ᱥᱤᱞᱟᱹᱭ᱾ ᱚ ᱦᱚᱸ, ᱢᱮᱥᱤᱱ ᱨᱮᱢ ᱥᱤᱞᱟᱹᱭ ᱠᱟᱜ ᱥᱮ ᱚᱠᱟ ᱢᱚᱲᱟ ᱯᱟᱫᱟ ᱠᱷᱚᱱᱮᱢ ᱟᱹᱜᱩ ᱠᱟᱜ? ᱵᱟᱝᱟ, ᱢᱮᱥᱤᱱ ᱨᱮᱜᱤᱧ ᱥᱤᱞᱟᱹᱭ᱾ ᱢᱮᱥᱤᱱ ᱨᱮᱜᱮ? ᱞᱚᱜᱚᱱ ᱞᱟᱹᱭ ᱵᱤᱱ, ᱚᱠᱟ ᱠᱷᱚᱱᱮᱢ ᱟᱹᱜᱩ ᱠᱟᱜᱼᱟ? ᱦᱟᱯᱮ ᱞᱤᱧ ᱞᱟᱹᱭᱮᱜᱼᱟ, ᱞᱟᱹᱭᱮᱜᱼᱟ᱾ ᱞᱟᱹᱭ ᱢᱮ ᱞᱚᱜᱚᱱ᱾ ᱥᱟᱹᱨᱤ ᱠᱟᱛᱷᱟ ᱞᱤᱧ ᱞᱟᱹᱭᱮᱜᱼᱟ, ᱟᱹᱞᱤᱧ ᱫᱚ ᱠᱷᱟᱱᱛᱟ ᱵᱮᱯᱟᱨᱤ ᱫᱚ ᱥᱟᱹᱨᱤ ᱨᱮᱫᱚ ᱵᱟᱝ ᱠᱟᱱᱟᱞᱤᱧ᱾ ᱟᱹᱞᱤᱧ ᱫᱚ ᱢᱤᱫᱴᱟᱝ ᱦᱟᱸᱰᱮ ᱱᱟᱰᱮ ᱠᱷᱚᱡ ᱠᱷᱟᱱᱛᱟ ᱡᱚᱜᱟᱣ ᱠᱟᱛᱮ ᱞᱤᱧ ᱟᱹᱠᱷᱨᱤᱧᱮᱜᱼᱟ᱾ ᱢᱟᱱᱮ ᱫᱚ ᱦᱩᱭᱩᱜ ᱠᱟᱱᱟ ᱢᱚᱲᱟ ᱯᱚᱫᱟ ᱠᱷᱚᱱ ᱜᱮ ᱱᱚᱣᱟ ᱫᱚᱢ ᱟᱹᱜᱩ ᱟᱠᱟᱫᱟ᱾ ᱦᱳᱭ᱾ ᱟᱫᱚ ᱦᱚᱞᱟ ᱢᱟᱦᱫᱮᱨ ᱜᱮ ᱟᱞᱮ ᱴᱚᱞᱟ ᱨᱮ ᱢᱤᱫᱴᱟᱝ ᱦᱚᱲᱮ ᱜᱚᱡ ᱮᱱᱟ᱾ ᱟᱫᱚ ᱱᱟᱣᱟ ᱠᱷᱟᱱᱛᱟ ᱚᱸᱰᱮ ᱠᱚ ᱫᱚᱦᱚ ᱞᱮᱜᱼᱟ, ᱟᱡ ᱡᱟᱦᱟᱸ ᱨᱮᱠᱚ ᱨᱟᱯᱟᱜ ᱞᱮᱫᱮᱭᱟ, ᱚᱸᱰᱮ ᱠᱷᱚᱡ ᱜᱮ ᱱᱚᱣᱟᱧ ᱟᱹᱜᱩ ᱠᱮᱜᱼᱟ᱾ ᱛᱟᱯᱚᱨᱮ ᱤᱱᱠᱟᱹ ᱜᱮ ᱟᱹᱜᱩ ᱠᱟᱛᱮ ᱤᱧ ᱞᱟᱹᱴᱩᱢ ᱠᱮᱫ ᱛᱤᱧ ᱟᱹᱠᱷᱨᱤᱧᱤᱧ ᱦᱮᱡ ᱞᱮᱱᱟ᱾ ᱚᱱᱟ ᱠᱷᱟᱹᱛᱤᱨ 20 ᱴᱟᱠᱟ ᱠᱚᱛᱮᱧ ᱨᱮᱵᱮᱱᱚᱜ ᱠᱟᱱᱟ᱾ ᱢᱟ, ᱟᱢ ᱫᱚ ᱪᱮᱫ ᱜᱮ ᱢᱟᱥᱮ? ᱟᱢ ᱫᱚ ᱵᱷᱩᱛ ᱠᱚᱠᱚ ᱯᱟᱸᱡᱟ ᱢᱮᱭᱟ ᱱᱚᱝᱠᱟ ᱛᱮᱫᱚ᱾ ᱵᱷᱩᱛ ᱠᱚ? ᱟᱢ ᱯᱟᱸᱡᱟ ᱢᱮᱭᱟ ᱠᱚ, ᱯᱟᱸᱡᱟ ᱢᱮᱭᱟ ᱠᱚ, ᱞᱟᱥᱴ ᱨᱮ ᱟᱞᱮ ᱴᱷᱮᱱ ᱦᱚᱸᱢ ᱦᱮᱡ ᱦᱚᱪᱚ ᱠᱚᱣᱟ᱾ ᱵᱟᱝ, ᱟᱫᱚ ᱵᱟᱹᱧ ᱵᱷᱩᱞᱟ ᱱᱚᱝᱠᱟ, ᱤᱠᱟᱹ ᱠᱟᱹᱧ ᱵᱤᱱ᱾ ᱤᱠᱟᱹ ᱠᱟᱢ᱾ ᱯᱩᱭᱥᱟᱹ ᱮᱢ ᱠᱟᱜ ᱛᱤᱧ ᱯᱩᱭᱥᱟᱹ ᱠᱚᱫᱚ ᱵᱟᱹᱞᱤᱧ ᱮᱢᱟ᱾ ᱪᱟᱞᱟᱜ ᱵᱤᱱ ᱚᱱᱟ ᱠᱷᱟᱱᱛᱟ ᱠᱚ ᱤᱫᱤ ᱠᱟᱛᱮ᱾ ᱵᱟᱹᱵᱤᱱ ᱮᱢᱚᱜᱼᱟ? ᱵᱟᱹᱞᱤᱧ ᱮᱢᱚᱜᱼᱟ᱾ ᱪᱟᱞᱟᱜ ᱵᱤᱱ ᱫᱩ᱾ ᱪᱟᱞᱟᱜ ᱵᱤᱱ ᱫᱩ᱾